ᱡᱚᱛᱚ ᱠᱚ ᱡᱤᱥᱩ ᱢᱟᱨᱟᱝ᱾ ᱢᱤᱫᱴᱮᱡ ᱱᱟᱣᱟ ᱪᱮᱱᱮᱞ ᱨᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮ ᱠᱟᱱᱟ᱾ ᱱᱚᱣᱟ ᱪᱮᱱᱮᱞ ᱫᱚ ᱟᱞᱯᱷᱟ ᱟᱨ ᱳᱢᱮᱜᱟ ᱥᱚᱢᱵᱟᱫ ᱤᱧ ᱧᱩᱛᱩᱢ ᱠᱟᱣᱫᱟ᱾ ᱱᱚᱣᱟ ᱪᱮᱱᱮᱞ ᱨᱮᱭᱟᱜ ᱧᱩᱛᱩᱢ ᱫᱚ ᱱᱚᱣᱟ ᱤᱭᱟᱹ ᱛᱮᱜᱮ ᱱᱚᱣᱟ ᱫᱚᱦᱚ ᱦᱩᱭᱱᱟ᱾ ᱛᱮᱦᱮᱧᱟᱜ ᱫᱤᱱ ᱨᱮᱵᱚᱱ ᱧᱮᱞ ᱮᱫᱟ, ᱯᱨᱚᱵᱷᱩ ᱡᱤᱥᱩ ᱢᱟᱹᱥᱤᱭᱟᱜ ᱚᱠᱟ ᱫᱚ ᱦᱤᱡᱩᱜ ᱫᱤᱱ, ᱢᱮᱛᱟᱜ ᱢᱮ ᱡᱤᱥᱩ ᱢᱟᱹᱥᱤᱭᱟᱜ ᱫᱚᱥᱟᱨ ᱟᱜᱚᱢᱚᱱ, ᱚᱱᱟ ᱨᱮᱭᱟᱜ ᱥᱟᱯᱲᱟᱣ ᱥᱟᱯᱲᱤ ᱨᱮ ᱢᱮᱱᱟᱜ ᱵᱚᱱᱟ, ᱥᱮ ᱥᱮᱥᱟᱜ ᱫᱤᱱ ᱨᱮ ᱛᱮᱦᱮᱧ ᱢᱮᱱᱟᱜ ᱵᱚᱱᱟ, ᱟᱵᱚ ᱡᱚᱛᱚ ᱦᱚᱲ ᱵᱚᱱ ᱛᱟᱲᱟᱢ ᱮᱫᱟ᱾ ᱟᱨ ᱱᱤᱭᱟᱹ ᱞᱟᱦᱟ ᱨᱮᱧ ᱞᱟᱹᱭ ᱠᱮᱭᱟ, ᱱᱚᱣᱟ ᱪᱮᱱᱮᱞ ᱫᱚ ᱚᱠᱚᱭ ᱯᱚᱵᱤᱛᱨᱚ ᱵᱚᱪᱚᱱ ᱨᱮᱭᱟᱜ, ᱵᱟᱭᱵᱮᱞ ᱨᱮᱭᱟᱜ ᱠᱟᱛᱷᱟ ᱞᱮᱠᱟ ᱠᱚ ᱪᱟᱞᱟᱜ ᱠᱟᱱ ᱥᱮ ᱠᱚ ᱢᱟᱱᱟᱣ ᱮᱫᱟ, ᱮᱠᱮᱱ ᱩᱱᱠᱩ ᱞᱟᱹᱜᱤᱫ ᱠᱟᱱᱟ᱾ ᱟᱨ ᱤᱧ ᱦᱚᱸ ᱤᱧ ᱥᱮᱫ ᱠᱷᱚᱡ ᱟᱯᱮ ᱡᱚᱛᱚ ᱠᱚ ᱵᱷᱟᱹᱜᱤ ᱥᱚᱢᱵᱟᱫ ᱥᱮᱫ ᱞᱮᱠᱟᱛᱮᱧ ᱞᱟᱹᱞᱟᱹᱭ ᱥᱟᱱᱟᱭᱮᱫᱤᱧ ᱠᱟᱱᱟ᱾ ᱚᱱᱟ ᱤᱭᱟᱹᱛᱮ ᱱᱚᱣᱟ ᱪᱮᱱᱮᱞ ᱨᱮᱫᱚ ᱥᱚᱨᱴ ᱦᱚᱸ ᱵᱷᱤᱰᱤᱭᱳ ᱛᱟᱦᱮᱱᱟ ᱟᱨ ᱞᱚᱝ ᱵᱷᱤᱰᱤᱭᱳ ᱦᱚᱸ ᱛᱟᱦᱮᱱᱟ᱾ ᱟᱨ ᱱᱚᱝᱠᱟ ᱥᱮᱫ ᱞᱮᱠᱟᱛᱮ ᱤᱥᱚᱨ ᱨᱮᱱ ᱛᱤᱱᱟᱹᱜ ᱜᱤᱫᱽᱨᱟᱹ ᱠᱚ ᱧᱟᱢᱚᱜ ᱠᱟᱱ, ᱡᱚᱛᱚ ᱦᱚᱲᱤᱧ ᱩᱥᱠᱩᱨ ᱠᱚᱣᱟ᱾ ᱟᱫᱚ ᱫᱮᱞᱟ ᱵᱚᱱ ᱤᱥᱚᱨᱟᱜ ᱠᱟᱛᱷᱟ ᱥᱮᱫ ᱪᱟᱞᱟᱜ ᱞᱟᱦᱟᱨᱮ, ᱧᱮᱞ ᱞᱟᱦᱟᱨᱮ, ᱟᱸᱡᱚᱢ ᱞᱟᱦᱟᱨᱮ, ᱫᱮᱞᱟ ᱦᱩᱰᱤᱧ ᱢᱟᱪᱷᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ, ᱜᱩᱱ ᱢᱟᱱᱟᱣ ᱟᱨ ᱞᱟᱹᱴᱩ ᱠᱚ ᱡᱚᱦᱟᱨᱟᱢ ᱠᱟᱱᱟ᱾ ᱛᱮᱦᱮᱧᱟᱜ ᱱᱚᱣᱟ ᱢᱤᱫᱴᱮᱱ ᱱᱟᱣᱟ ᱵᱷᱤᱰᱤᱭᱳ ᱨᱮ ᱯᱨᱚᱵᱷᱩ, ᱛᱮᱦᱮᱧᱟᱜ ᱚᱠᱛᱮ ᱟᱨ ᱥᱚᱢᱚᱭ ᱨᱮ ᱥᱟᱹᱨᱤᱜᱮ ᱵᱷᱤᱰᱤᱭᱳ ᱥᱮᱫ ᱞᱮᱠᱟᱛᱮ, ᱱᱚᱣᱟ ᱥᱳᱥᱟᱞ ᱢᱤᱰᱤᱭᱟ ᱥᱮᱫ ᱞᱮᱠᱟᱛᱮ ᱟᱹᱰᱤ ᱟᱭᱢᱟ ᱛᱮ ᱟᱢᱨᱮᱱ ᱜᱩᱛᱤ ᱠᱟᱹᱢᱲᱤ ᱠᱚ ᱱᱚᱣᱟ ᱵᱷᱟᱹᱜᱤ ᱥᱚᱢᱵᱟᱫ ᱠᱚ ᱞᱟᱹᱭ ᱦᱟᱹᱴᱤᱧ ᱮᱫᱟ, ᱡᱟᱭᱜᱟ ᱡᱟᱭᱜᱟ ᱨᱮᱠᱚ ᱯᱟᱥᱱᱟᱣ ᱮᱫᱟ᱾ ᱟᱨ ᱱᱚᱣᱟ ᱵᱟᱧᱪᱟᱣ ᱨᱮᱭᱟᱜ ᱠᱟᱛᱷᱟ ᱦᱚᱛᱮ ᱛᱮ ᱟᱭᱢᱟ ᱩᱛᱟᱹᱨ ᱡᱤᱣᱤ ᱨᱟᱲᱮᱡ, ᱜᱷᱟᱨᱚᱸᱡᱽ ᱨᱮ ᱥᱩᱞᱩᱠ ᱟᱨ ᱨᱳᱜᱽ ᱵᱤᱜᱷᱤᱱ ᱠᱷᱚᱱ ᱵᱟᱧᱪᱟᱣ ᱨᱮᱭᱟᱜ ᱯᱟᱦᱪᱟᱱ ᱞᱮ ᱧᱮᱞ ᱮᱫᱟ᱾ ᱟᱢᱟᱜ ᱫᱟᱭᱟ, ᱟᱢᱟᱜ ᱫᱩᱞᱟᱹᱲ ᱫᱚ ᱟᱥᱟᱢᱵᱷᱮᱲ ᱜᱮᱭᱟ᱾ ᱤᱥᱚᱨ ᱵᱟᱵᱟ, ᱱᱚᱣᱟ ᱵᱷᱤᱰᱤᱭᱳ ᱥᱮᱫ ᱞᱮᱠᱟᱛᱮ ᱚᱠᱟ ᱛᱮᱦᱮᱧ ᱞᱮ ᱟᱢᱟᱜ ᱠᱟᱛᱷᱟ ᱞᱮ ᱧᱮᱞᱟ, ᱟᱸᱡᱚᱢ ᱞᱮ, ᱱᱚᱣᱟ ᱟᱸᱡᱚᱢ ᱨᱮᱭᱟᱜ ᱫᱟᱲᱮ ᱟᱨ ᱥᱚᱠᱛᱤ ᱮᱢᱟ ᱞᱮᱢ ᱟᱨ ᱫᱤᱥᱟᱹ ᱫᱚᱦᱚ ᱨᱮᱭᱟᱜ ᱦᱚᱸ ᱫᱟᱲᱮ ᱮᱢᱟ ᱞᱮᱢ᱾ ᱟᱢ ᱜᱮ ᱟᱞᱮ ᱥᱟᱶ ᱥᱚᱸᱜᱮ ᱛᱟᱦᱮᱱ ᱢᱮ᱾ ᱱᱚᱣᱟ ᱦᱩᱰᱤᱧ ᱠᱚᱭ ᱡᱚᱝ ᱟᱸᱡᱚᱢ ᱢᱮ ᱡᱤᱥᱩ ᱢᱟᱹᱥᱤ ᱧᱩᱛᱩᱢ᱾ ᱟᱢᱮᱱ᱾ ᱧᱮᱞᱟᱵᱚᱱ ᱡᱚᱦᱚᱱ ᱥᱚᱫᱚᱨ ᱯᱩᱛᱷᱤ 22 ᱦᱟᱹᱴᱤᱧ ᱟᱨ ᱯᱟᱲᱦᱟᱣ ᱛᱮᱫ ᱫᱚ 13 ᱠᱟᱹᱞᱤ᱾ ᱤᱧ ᱜᱮ ᱟᱞᱯᱷᱟ ᱟᱨ ᱳᱢᱮᱜᱟ, ᱯᱟᱹᱦᱤᱞᱤᱡ ᱟᱨ ᱥᱮᱥᱤᱡ᱾ ᱱᱚᱣᱟ ᱜᱮ ᱤᱥᱚᱨᱟᱜ ᱠᱟᱛᱷᱟ, ᱤᱥᱚᱨ ᱥᱟᱨᱦᱟᱣ ᱠᱚᱜ ᱢᱟ᱾ ᱛᱚᱵᱮ ᱱᱚᱰᱮ ᱢᱮᱱᱫᱟ, ᱤᱧ ᱜᱮ ᱮᱛᱚᱦᱚᱵ, ᱤᱧ ᱜᱮ ᱢᱩᱪᱟᱹᱫ, ᱢᱮᱛᱟᱜ ᱢᱮ, ᱟᱨ ᱤᱧ ᱜᱮ ᱟᱞᱯᱷᱟ ᱟᱨ ᱤᱧ ᱜᱮ ᱳᱢᱮᱜᱟ᱾ ᱢᱮᱛᱟᱜ ᱢᱮ, ᱥᱩᱨᱩᱣᱟᱛ ᱦᱚᱸ ᱩᱱᱤ ᱜᱮ ᱟᱨ ᱢᱩᱪᱟᱹᱫ ᱛᱮᱫ ᱦᱚᱸ ᱩᱱᱤ ᱜᱮ, ᱮᱛᱚᱦᱚᱵ ᱦᱚᱸ ᱩᱱᱤ ᱜᱮ, ᱢᱩᱪᱟᱹᱫ ᱦᱚᱸ ᱩᱱᱤ ᱜᱮ᱾ ᱟᱫᱚ ᱛᱮᱦᱮᱧ ᱱᱚᱰᱮ ᱦᱩᱫᱤᱥ ᱨᱮᱭᱟᱜ ᱢᱤᱫᱴᱮᱡ ᱠᱟᱛᱷᱟ ᱦᱤᱡᱩᱜ ᱠᱟᱱᱟ᱾ ᱩᱱᱤ ᱤᱥᱚᱨ ᱵᱟᱵᱟ ᱜᱮ ᱮᱛᱚᱦᱚᱵ ᱠᱷᱚᱡ, ᱢᱮᱛᱟᱜ ᱢᱮ, ᱥᱤᱨᱡᱟᱹᱣ ᱦᱤᱞᱳᱜ ᱠᱷᱚᱡ ᱩᱱᱤ ᱜᱮ ᱤᱥᱚᱨ ᱠᱟᱱᱟᱭ, ᱥᱮ ᱩᱱᱤ ᱦᱚᱛᱮ ᱛᱮᱜᱮ ᱛᱮᱦᱮᱧ ᱱᱚᱣᱟ ᱫᱷᱟᱹᱨᱛᱤ ᱨᱮ ᱟᱵᱚ ᱵᱚᱱ ᱛᱟᱲᱟᱢ ᱫᱟ, ᱥᱮ ᱟᱯᱱᱟᱨᱟᱜ ᱢᱤᱢᱤᱫ ᱠᱟᱹᱢᱤ ᱠᱟᱹᱥᱱᱤ ᱟᱨ ᱫᱷᱟᱹᱨᱛᱤ ᱨᱮᱭᱟᱜ ᱛᱤᱱᱟᱹᱜ ᱡᱤᱢᱟᱹ ᱠᱚᱵᱚᱱ ᱧᱟᱢ ᱟᱠᱟᱫ, ᱮᱠᱮᱱ ᱤᱥᱚᱨ ᱵᱟᱵᱟᱣᱟᱜ ᱢᱮᱱ ᱥᱮᱫ ᱞᱮᱠᱟ ᱛᱮᱜᱮ ᱦᱩᱭᱩᱜ ᱠᱟᱱᱟ᱾ ᱟᱨ ᱵᱟᱭᱵᱮᱞᱮ ᱞᱟᱹᱭᱮᱫ ᱠᱟᱱ ᱞᱮᱠᱟ, ᱥᱮᱥᱟᱜ ᱫᱤᱱ ᱦᱚᱸ ᱩᱱᱤ ᱤᱥᱚᱨᱟᱜ ᱡᱟᱸᱜᱟ ᱵᱩᱴᱟᱹ ᱨᱮᱜᱮ ᱪᱟᱞᱟᱜ ᱦᱩᱭᱩᱜ ᱛᱟᱵᱚᱱᱟ᱾ ᱪᱮᱫᱟᱜ ᱮᱱᱛᱮᱫ ᱩᱱᱤ ᱨᱮᱜᱮ ᱡᱟᱭᱡᱩᱜᱽ ᱡᱤᱭᱚᱱ ᱫᱚ ᱢᱮᱱᱟᱜᱼᱟ, ᱟᱨ ᱩᱱᱤ ᱠᱟᱱ ᱜᱮᱭᱟᱭ ᱦᱚᱨ ᱛᱮᱫ ᱫᱚ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱥᱚᱥᱛᱚᱨ ᱠᱟᱛᱷᱟ ᱪᱮᱫ ᱞᱮᱠᱟᱭ ᱞᱟᱹᱭ ᱵᱚᱱ ᱠᱟᱱᱟ, ᱚᱱᱠᱟ ᱵᱚᱱ ᱟᱵᱚᱣᱟᱜ ᱢᱚᱱ ᱚᱱᱛᱚᱨ ᱨᱮᱵᱚᱱ ᱨᱮᱵᱮᱫ ᱫᱚᱦᱚᱭᱟ ᱟᱨ ᱟᱵᱚᱣᱟᱜ ᱫᱷᱟᱹᱨᱛᱤ ᱛᱟᱲᱟᱢ ᱚᱱᱠᱟ ᱞᱮᱠᱟ ᱵᱚᱱ ᱛᱟᱲᱟᱢᱟ᱾ ᱱᱚᱝᱠᱟ ᱥᱮᱫ ᱞᱮᱠᱟᱛᱮ ᱟᱵᱚ ᱫᱚ ᱵᱟᱹᱲᱤᱡᱟᱜ ᱠᱷᱚᱱ ᱵᱟᱧᱪᱟᱣ ᱵᱚᱱ ᱛᱟᱦᱮᱱᱟ᱾ ᱟᱨ ᱥᱟᱭᱛᱟᱱ ᱚᱠᱟ ᱫᱚ ᱱᱚᱣᱟ ᱫᱷᱟᱹᱨᱛᱤ ᱨᱮ ᱢᱮᱱᱟᱭ, ᱩᱱᱤ ᱫᱚ ᱢᱮᱱ ᱡᱚᱝ ᱠᱟᱱᱟᱭ, ᱚᱠᱚᱭ ᱫᱚ ᱛᱤᱱᱨᱮᱧ ᱚᱨ ᱥᱤᱲᱟᱹᱭᱮᱭᱟ ᱟᱨᱤᱧ ᱜᱷᱟᱹᱞᱮᱭᱟ᱾ ᱚᱱᱟ ᱤᱭᱟᱹᱛᱮ ᱟᱵᱚᱣᱟᱜ ᱠᱚᱭ ᱡᱚᱝ ᱨᱮ ᱟᱨ ᱠᱟᱛᱷᱟ ᱨᱮ ᱵᱤᱥᱣᱟᱹᱥ ᱠᱟᱛᱮ ᱵᱚᱱ ᱛᱟᱲᱟᱢᱟ᱾ ᱱᱚᱝᱠᱟ ᱞᱮᱠᱟ ᱛᱮᱜᱮ ᱢᱤᱫᱴᱮᱡ ᱫᱷᱟᱹᱨᱛᱤ ᱨᱮᱭᱟᱜ ᱵᱟᱹᱲᱤᱡᱟᱜ ᱠᱷᱚᱡ ᱥᱟᱦᱟ ᱠᱟᱛᱮ ᱵᱟᱧᱪᱟᱣ ᱥᱮᱭᱟᱜ ᱵᱚᱱ ᱪᱟᱞᱟᱣ ᱫᱟᱲᱮᱭᱟᱜᱼᱟ, ᱡᱟᱭᱡᱩᱜᱽ ᱡᱤᱭᱚᱱ ᱥᱮᱫ ᱵᱚᱱ ᱪᱟᱞᱟᱣ ᱫᱟᱲᱮᱭᱟᱜᱼᱟ᱾ ᱩᱱᱤᱭᱟᱜ ᱠᱟᱛᱷᱟ ᱠᱚ ᱢᱚᱱ ᱚᱱᱛᱚᱨ ᱨᱮ ᱨᱮᱵᱮᱫ ᱠᱟᱛᱮ ᱵᱚᱱ ᱫᱚᱦᱚᱭᱟ᱾ ᱡᱚᱛᱚ ᱠᱚ ᱡᱤᱥᱩ ᱢᱟ᱾